ᱨᱟᱡᱽᱟᱹᱨᱤ ᱨᱮᱱᱟᱜ ᱱᱤᱛᱚᱜ ᱫᱷᱟᱹᱵᱤᱡ ᱛᱮ ᱯᱷᱮᱨ ᱵᱚᱫᱚᱞ ᱛᱚᱸᱜᱮ ᱢᱮᱱᱟᱜ ᱟᱠᱟᱫᱼᱟ᱾ ᱪᱮᱫᱟᱜ ᱥᱮ ᱡᱮᱰᱤᱭᱩ ᱨᱟᱡᱽᱟᱹᱨᱤ ᱫᱚᱞ ᱵᱤᱦᱟᱨ ᱨᱮ ᱮᱱᱰᱤᱮ ᱠᱷᱚᱱ ᱥᱟᱦᱟ ᱠᱟᱛᱮᱱ ᱢᱚᱦᱟᱜᱚᱴᱵᱚᱱᱫᱷᱚᱱ ᱥᱟᱞᱟᱜ ᱢᱮᱥᱟ ᱠᱟᱛᱮᱱ, ᱢᱮᱱᱫᱚ ᱟᱨᱡᱮᱰᱤ ᱟᱨ ᱠᱚᱝᱜᱨᱮᱥ ᱥᱟᱶ ᱢᱮᱥᱟ ᱠᱟᱛᱮᱱ ᱥᱚᱨᱠᱟᱨ ᱮ ᱵᱮᱱᱟᱣ ᱟᱠᱟᱫ ᱱᱤᱛᱚᱜ᱾ ᱮᱱᱛᱮ ᱨᱮᱦᱚᱸ ᱢᱚᱱᱤᱯᱩᱨ ᱨᱮ ᱢᱟᱨᱟᱝ ᱡᱷᱟᱴᱠᱟ ᱞᱟᱜᱟᱣ ᱟᱠᱟᱫᱮᱭᱟ᱾ ᱡᱮᱰᱤᱭᱩ ᱛᱩᱨᱩᱭ ᱜᱚᱴᱟᱝ ᱡᱟᱦᱟᱸ ᱵᱤᱫᱷᱟᱭᱚᱠ ᱠᱚ ᱛᱟᱦᱮᱸ ᱠᱟᱱᱟ, ᱩᱱᱠᱩ ᱠᱷᱚᱱ ᱢᱚᱬᱮ ᱜᱚᱴᱟᱝ ᱵᱤᱫᱷᱟᱭᱚᱠ ᱫᱚ ᱵᱤᱡᱮᱯᱤ ᱨᱮᱠᱚ ᱥᱮᱞᱮᱫ ᱮᱱᱟ᱾ ᱯᱚᱞᱚᱢᱮᱱ ᱵᱤᱫᱷᱟᱱ ᱥᱚᱵᱷᱟ ᱵᱟᱪᱷᱱᱟᱣ ᱨᱮ ᱢᱚᱱᱤᱯᱩᱨ ᱨᱮ ᱡᱮᱰᱤᱭᱩ ᱛᱩᱨᱩᱭ ᱜᱚᱴᱟᱝ ᱥᱤᱴ ᱠᱷᱚᱱ ᱡᱤᱛᱠᱟᱹᱨ ᱞᱮᱱ ᱛᱟᱦᱮᱱᱮ, ᱢᱮᱱᱠᱷᱟᱱ ᱱᱤᱛᱚᱜ ᱢᱤᱫᱴᱟᱝ ᱥᱩᱢᱩᱝ ᱵᱤᱫᱷᱟᱭᱚᱠ ᱢᱮᱱᱟᱭᱟ, ᱡᱟᱦᱟᱸᱭ ᱵᱟᱧᱪᱟᱣ ᱠᱟᱛᱮ ᱢᱮᱱᱟᱜ ᱟᱠᱟᱫᱮᱭᱟ, ᱢᱮᱱᱫᱚ ᱥᱟᱨᱮᱡ ᱢᱮᱱᱟᱜ ᱟᱠᱟᱫᱮᱭᱟ᱾ ᱡᱩᱫᱤ ᱧᱮᱞ ᱦᱩᱭᱩᱜᱼᱟ ᱱᱤᱛᱚᱜ ᱱᱚᱣᱟ ᱨᱟᱡᱽᱟᱹᱨᱤ ᱯᱷᱮᱨ ᱵᱚᱫᱚᱞ ᱨᱮ, ᱡᱟᱦᱟᱸ ᱦᱤᱥᱟᱹᱵ ᱛᱮ ᱦᱚᱲ ᱠᱚ ᱩᱭᱦᱟᱹᱨᱮᱫ ᱛᱟᱦᱮᱱ ᱠᱚ, ᱯᱟᱞᱮ ᱡᱮᱰᱤᱭᱩ ᱩᱭᱦᱟᱹᱨᱮᱫ ᱛᱟᱦᱮᱱᱮ ᱢᱚᱱᱤᱯᱩᱨ ᱨᱮ ᱛᱟᱠᱛᱟ ᱯᱟᱞᱚᱴ ᱨᱮᱱᱟᱜ, ᱚᱸᱰᱮ ᱡᱮᱰᱤᱭᱩ ᱦᱟᱜ ᱛᱟᱠᱛᱟ ᱯᱟᱞᱚᱴ ᱟᱠᱟᱱᱟ᱾ ये लोकतंत्र का अपहरण है और भारतीय जनता पार्टी को इस तरह के कार्यों में महारत हासिल है। जनता दल यूनाइटेड के पिछले अरुणाचल चुनाव को याद कर लीजिए, सात हमारे विधायक चुन कर के आए। पहले छः को इन्होंने अपनी पार्टी में शामिल किया और आखिरी बचे हुए विधायक को इन्होंने अपने दल में शामिल कर लिया। और ये दूसरी बार मणिपुर की कोशिश। मुझे ऐसा लगता है ऐसी पार्टी का भारत के लोकतंत्र और लोकतांत्रिक मूल्यों की दृष्टि से केंद्र की सत्ता में बने रहना अत्यंत दुर्भाग्यपूर्ण है। एक नए समीकरण की बुनियाद डालकर आज उनकी मुश्किलें इस कदर बढ़ा दी है कि देश में 2024 के जो चुनाव होंगे, एक बात बिल्कुल तय है कि नरेंद्र मोदी जी इस बार सत्ता में वापस नहीं लौटने जा रहे हैं। पिछली बार की उनकी 303 सीटों में अकेले बिहार, उत्तर प्रदेश, झारखंड और पश्चिम बंगाल से 100 सीटों के एक बड़े अंतर का उनको सामना करना पड़ेगा, जो जादुई आंकड़े से उन्हें मीलों दूर छोड़ देगी। उनके तमाम कुकृत्यों का जवाब पूरे देश की जनता देने जा रही है। अरुणाचल प्रदेश में जो हुआ 2020 में, वो गठबंधन धर्म का जो नैतिकता का पाठ ये लोग पढ़ा रहे हैं, भारतीय जनता पार्टी के लोग, वो गठबंधन धर्म का धर्म निभा रहे थे और इसलिए हमारे सात में से छह विधायकों को उन्होंने बाद में तोड़ा और एक को अभी मिलाया। लेकिन मणिपुर में जो कुछ हुआ, वो धन बल का प्रयोग हुआ। ᱟᱸᱡᱚᱢᱮᱫ ᱛᱟᱦᱮᱸ ᱡᱟᱦᱟᱸ ᱞᱮᱠᱟ ᱦᱤᱥᱟᱹᱵ ᱛᱮ ᱟᱠᱚᱣᱟᱜ ᱛᱮᱞᱟ ᱠᱚ ᱮᱢᱮᱫ ᱛᱟᱦᱮᱸ, ᱞᱟᱹᱭ ᱥᱚᱫᱚᱨᱮᱫ ᱛᱟᱦᱮᱱ ᱠᱚ, ᱡᱮᱰᱤᱭᱩ ᱨᱮᱱ ᱡᱟᱦᱟᱸᱭ ᱢᱟᱨᱟᱝ ᱟᱹᱜᱩᱣᱟᱹᱱ ᱠᱟᱱᱟ ᱠᱚ ᱞᱚᱞᱚᱱ ᱥᱤᱝ, ᱚᱱᱟ ᱠᱟᱛᱷᱟ ᱜᱮ ᱢᱮᱱᱮᱫ ᱛᱟᱦᱮᱸ᱾ ᱱᱚᱰᱮ ᱫᱚ ᱫᱷᱚᱱ ᱵᱚᱞ ᱢᱮᱱᱫᱚ ᱴᱟᱠᱟ ᱯᱩᱭᱥᱟᱹ ᱮᱢ ᱠᱟᱛᱮ ᱱᱩᱠᱩ ᱠᱚ ᱠᱤᱨᱤᱧ ᱦᱩᱭ ᱠᱟᱱᱟ ᱢᱮᱱᱛᱮ ᱢᱟᱨᱟᱝ ᱟᱯᱟᱛ ᱢᱮᱱᱟᱜ ᱟᱠᱟᱫ᱾ ᱱᱚᱣᱟ ᱫᱚ ᱯᱩᱭᱞᱩ ᱫᱷᱟᱣ ᱵᱟᱝ ᱠᱟᱱᱟ, ᱢᱚᱦᱟᱨᱟᱥᱴᱨᱚ ᱨᱮᱱᱟᱜ ᱠᱟᱛᱷᱟ ᱦᱚᱸᱵᱚᱱ ᱵᱟᱲᱟᱭ ᱜᱮᱭᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱢᱟᱲᱟᱝ ᱨᱮᱱᱟᱜ ᱠᱟᱛᱷᱟ ᱠᱚ ᱢᱮᱱᱟ, ᱚᱨᱩᱱᱟᱪᱚᱞ ᱯᱨᱚᱫᱮᱥ ᱨᱮᱦᱚᱸ ᱱᱚᱝᱠᱟ ᱜᱮ ᱦᱩᱭ ᱞᱮᱱ ᱛᱟᱦᱮᱸᱫ᱾ ᱢᱮᱱᱠᱷᱟᱱ ᱢᱚᱱᱤᱯᱩᱨ ᱨᱮ ᱛᱤᱱ ᱡᱚᱠᱷᱚᱱ ᱱᱤᱛᱚᱜ ᱢᱚᱬᱮ ᱜᱚᱴᱟᱝ ᱮᱢᱮᱞᱮ ᱡᱮᱰᱤᱭᱩ ᱨᱮ ᱵᱤᱡᱮᱯᱤ ᱨᱮᱠᱚ ᱥᱮᱞᱮᱫ ᱟᱠᱟᱱᱟ, ᱱᱚᱣᱟ ᱤᱫᱤ ᱠᱟᱛᱮ ᱱᱤᱛᱚᱜᱤᱡ ᱵᱤᱦᱟᱨ ᱨᱤᱱᱤᱡ ᱥᱤᱨᱟᱹ ᱢᱚᱱᱛᱨᱤ ᱱᱤᱛᱤᱥ ᱠᱩᱢᱟᱨ ᱟᱨ ᱵᱟᱝ ᱡᱮᱰᱤᱭᱩ ᱨᱤᱱᱤᱡ ᱢᱩᱠᱷᱤᱭᱟᱹ ᱱᱤᱛᱤᱥ ᱠᱩᱢᱟᱨ ᱪᱮᱫ ᱮ ᱢᱮᱱ ᱟᱠᱟᱫᱼᱟ, ᱟᱸᱡᱚᱢ ᱟᱵᱚᱱ᱾ हम लोगों ने निर्णय किया कि हम लोग अलग होंगे एनडीए से और बिल्कुल जा रहे हैं, और इसके बारे में अपने पार्टी के सभी राज्यों, वो सब छह के छह एमपी यहाँ पर आए, सॉरी, एमएलए यहाँ पर आए। एकदम बिल्कुल हम लोग साथ हैं, मिलने आए। आप समझ लीजिए अब, लेकिन हो क्या रहा है, जरा सोच लीजिए। ये किस तरह से किसी पार्टी के जीतने वाले लोगों को किस तरह से उसको अपनी तरफ ले रहे हैं। अरे, जब हम लोग अलायंस में साथ थे, तब किसी को बनाया अपने यहाँ? आप जरा सोच लीजिए, कभी नहीं। और बाद में उसको सबको लेकर के अपने पास जाना, ये कौन सा स्वभाव है? किस प्रकार का काम है? इस तरह का कोई चीज पहले से चलता रहा है? एक नए ढंग का, सब तरह का, इस तरह का काम किया जा रहा है, तो अब उसमें क्या है? अब वो सब तो अभी कुछ ही दिन पहले आया था। अब परसों यहाँ खबर किया है आज के बारे में कि हम लोग आ रहे हैं, अब उसको पकड़ करके सबको अपने पास करना, तो जाने दीजिए, जो करता है करता है, उससे क्या फर्क पड़ता है? भाजपा कह रही है जिसको और एक बात तो बहुत साबित हो रहा है ना कि ये किस तरह का काम लोग कर रहे हैं। अन्य पार्टियों से लोगों को अपनी तरफ लाना और खींचना, ये सब काम करके जो कर रहे हैं, तो ये कोई है संवैधानिक चीज है? ये कोई सही काम है? भाजपा कह रही ये कोई, ये आप समझ रहे हैं ना, जो दूसरे लोगों पर कहते हैं, तो आप सोच लीजिए कि किस तरह का चल रहा है। इसलिए सभी दो विपक्ष के 24 के चुनाव में जो देश की जनता का है, वो निर्णय बहुत अच्छा। ᱮᱠᱟᱞ ᱱᱤᱛᱤᱥ ᱠᱩᱢᱟᱨ ᱥᱚᱡᱷᱮ ᱢᱮᱱ ᱞᱮᱫ ᱛᱟᱦᱮᱱᱟ, ᱡᱟᱦᱟᱸ ᱞᱮᱠᱟ ᱦᱤᱥᱟᱹᱵ ᱛᱮ ᱵᱤᱡᱮᱯᱤ ᱱᱤᱛᱚᱜ ᱠᱟᱹᱢᱤ ᱛᱚᱸᱜᱮ ᱫᱚᱦᱚᱭᱟ, ᱚᱱᱟ ᱪᱮᱫ ᱥᱚᱝᱵᱤᱫᱷᱟᱱᱤᱠ ᱠᱟᱱᱟ, ᱢᱟᱨᱟᱝ ᱠᱩᱠᱞᱤ ᱨᱟᱠᱟᱵ ᱟᱠᱟᱫᱼᱟ᱾ ᱥᱚᱝᱵᱤᱫᱷᱟᱱ ᱦᱚᱛᱮᱡ ᱛᱮ ᱪᱮᱫ ᱱᱚᱣᱟ ᱫᱚ ᱢᱤᱫ ᱦᱤᱥᱟᱹᱵ ᱛᱮ ᱵᱮᱥᱟ ᱥᱮ ᱵᱟᱹᱲᱤᱡᱼᱟ? ᱟᱨ ᱱᱚᱣᱟ ᱨᱮ ᱢᱤᱫᱴᱟᱝ ᱧᱮᱞᱚᱜ ᱠᱟᱱᱟ, ᱢᱮᱱᱮᱫᱼᱟ, ᱡᱟᱦᱟᱸ ᱨᱮ ᱢᱤᱫᱴᱟᱝ ᱯᱟᱨᱴᱤ ᱠᱷᱚᱱ ᱡᱤᱛᱠᱟᱹᱨ ᱟᱠᱟᱱᱟ ᱠᱚ ᱦᱚᱲ, ᱩᱱᱠᱩ ᱠᱚ ᱟᱡ ᱟᱠᱚᱣᱟᱜ ᱫᱚᱞ ᱨᱮ ᱤᱫᱤᱭᱮᱫ ᱠᱚᱣᱟ᱾ ᱱᱚᱣᱟ ᱪᱮᱫ ᱞᱮᱠᱟ ᱦᱤᱥᱟᱹᱵ ᱛᱮ ᱱᱤᱛᱚᱜ ᱠᱟᱹᱢᱤ ᱪᱟᱹᱞᱩ ᱟᱠᱟᱱᱟ, ᱱᱚᱣᱟ ᱤᱫᱤ ᱠᱟᱛᱮ ᱦᱚᱸ ᱥᱟᱱᱟᱢ ᱦᱚᱲ ᱵᱩᱡᱷᱟᱹᱣ ᱞᱟᱹᱠᱛᱤᱜ ᱠᱟᱱᱟ᱾ ᱢᱟᱨᱟᱝ ᱠᱩᱠᱞᱤ ᱨᱟᱠᱟᱵ ᱟᱠᱟᱱᱟ, ᱢᱮᱱᱠᱷᱟᱱ ᱡᱮᱰᱤᱭᱩ ᱞᱟᱹᱜᱤᱫ ᱫᱚ ᱢᱟᱨᱟᱝ ᱡᱷᱚᱴᱠᱟ ᱠᱟᱱᱟ ᱱᱚᱣᱟ ᱫᱚ, ᱡᱟᱦᱟᱸ ᱛᱤᱱᱟᱹᱜ ᱢᱮᱱ ᱨᱮᱦᱚᱸ ᱵᱟᱝ ᱠᱚᱢᱚᱜᱼᱟ᱾ ᱪᱮᱫᱟᱜ ᱥᱮ ᱡᱮᱰᱤᱭᱩ ᱡᱟᱦᱟᱸ ᱞᱮᱠᱟ ᱦᱤᱥᱟᱹᱵ ᱛᱮ ᱯᱟᱞᱮᱱ ᱢᱚᱬᱤᱯᱩᱨ ᱨᱮ ᱩᱭᱦᱟᱹᱨᱮᱫ ᱛᱟᱦᱮᱱᱮ, ᱟᱨ ᱠᱤᱪᱷᱤ ᱜᱟᱱ ᱡᱟᱦᱟᱸ ᱛᱤᱱᱟᱹᱜ ᱢᱮᱱᱟᱜ ᱠᱚᱣᱟ ᱟᱹᱜᱩᱣᱟᱹᱱ ᱠᱚ ᱥᱟᱞᱟᱜ ᱢᱮᱥᱟ ᱞᱮᱱᱠᱷᱟᱱ ᱚᱸᱰᱮ ᱥᱚᱨᱠᱟᱨ ᱵᱮᱱᱟᱜᱼᱟ ᱥᱮ ᱵᱟᱝ ᱵᱮᱱᱟᱜᱼᱟ, ᱚᱱᱟ ᱢᱟ ᱛᱟᱭᱚᱢ ᱠᱟᱛᱷᱟ ᱠᱟᱱ ᱛᱟᱦᱮᱱ᱾ ᱢᱮᱱᱠᱷᱟᱱ ᱵᱤᱡᱮᱯᱤ ᱡᱟᱦᱟᱸ ᱞᱮᱠᱟ ᱦᱤᱥᱟᱹᱵ ᱛᱮ ᱢᱚᱬᱮ ᱜᱚᱴᱟᱝ ᱮᱢᱮᱞᱮ ᱟᱠᱚᱣᱟᱜ ᱫᱚᱞ ᱨᱮ ᱥᱮᱞᱮᱫ ᱠᱮᱫ ᱠᱚᱣᱟ ᱟᱨ ᱵᱟᱝ ᱥᱮᱞᱮᱫ ᱟᱠᱟᱱᱟ ᱠᱚ ᱡᱮᱰᱤᱭᱩ ᱨᱤᱱ ᱡᱟᱦᱟᱸ ᱛᱤᱱᱟᱹᱜ ᱜᱮ ᱮᱢᱮᱞᱮ, ᱱᱚᱣᱟ ᱢᱤᱫᱴᱟᱝ ᱢᱟᱨᱟᱝ ᱡᱷᱚᱴᱠᱟ ᱢᱟ ᱡᱮᱰᱤᱭᱩ ᱞᱟᱹᱜᱤᱫ ᱠᱟᱱᱟ᱾ ᱢᱮᱱᱠᱷᱟᱱ ᱡᱟᱦᱟᱸ ᱨᱟᱡᱽᱱᱤᱛᱤᱠ ᱥᱚᱢᱤᱠᱚᱨᱚᱱ ᱢᱮᱱᱟᱜ ᱟᱠᱟᱫᱼᱟ, ᱚᱱᱟ ᱚᱠᱟᱨᱮ ᱵᱟᱝ ᱚᱠᱟᱨᱮ ᱠᱟᱹᱡ ᱛᱟᱞᱟᱝ ᱱᱤᱛᱚᱜ ᱵᱷᱮᱜᱟᱨᱚᱜᱼᱟ᱾ ᱟᱨ ᱡᱮᱰᱤᱭᱩ ᱱᱚᱣᱟ ᱪᱮᱫ ᱞᱮᱠᱟ ᱦᱤᱥᱟᱹᱵ ᱛᱮ ᱫᱷᱤᱱᱟᱹᱝ ᱵᱤᱫᱟᱹᱞ ᱛᱮ ᱧᱮᱞᱟᱭ ᱟᱨ ᱫᱷᱤᱱᱟᱹᱝ ᱵᱤᱫᱟᱹᱞ ᱛᱮ ᱪᱮᱫ ᱞᱮᱠᱟ ᱱᱚᱣᱟ ᱪᱮᱛᱟᱱ ᱨᱮ ᱟᱡ ᱮᱠᱥᱮᱱ ᱮ ᱦᱟᱛᱟᱣᱟ, ᱚᱱᱟ ᱪᱮᱛᱟᱱ ᱨᱮ ᱱᱚᱡᱚᱨ ᱦᱚᱸ ᱛᱟᱦᱮᱱᱟ᱾